ᱟᱭᱴᱮᱢ ᱜᱮᱭᱟ ᱪᱮ ᱵᱟᱝ? ᱟᱭᱴᱮᱢ ᱜᱮᱭᱟ, ᱯᱩᱨᱟᱹ ᱟᱭᱴᱮᱢ ᱵᱚᱱ ᱵᱮᱱᱟᱣ ᱠᱟᱜᱼᱟ᱾ ᱥᱚᱠᱛᱚ ᱠᱟᱜ, ᱚᱱᱟ ᱡᱚᱛᱚ ᱟᱞᱚᱢ ᱪᱟᱵᱟᱭᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱟᱛᱟᱝ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱥᱮᱛᱟᱜ ᱠᱷᱚᱱ ᱜᱮ ᱢᱳᱥᱚᱢ ᱟᱹᱰᱤ ᱵᱷᱮᱜᱟᱨ ᱜᱮᱭᱟ, ᱯᱩᱨᱟᱹᱭ ᱠᱩᱲᱦᱟᱹ ᱟᱠᱟᱜᱼᱟ᱾ ᱟᱨ ᱪᱤᱞᱤ ᱦᱚᱸ ᱵᱟᱠᱚ ᱫᱷᱚᱨᱟᱜ ᱠᱟᱱᱟ ᱚᱱᱛᱮ ᱡᱷᱟᱹᱞ ᱥᱮᱫ ᱠᱚᱫᱚ, ᱚᱱᱮ ᱚᱱᱠᱟ᱾ ᱟᱨ ᱛᱮᱦᱮᱧᱟᱜ ᱨᱟᱵᱟᱝ ᱫᱚ ᱱᱟᱦᱟᱜ ᱢᱮᱱᱟᱜᱼᱟ 11 ᱰᱤᱜᱽᱨᱤ ᱥᱮᱞᱥᱤᱭᱟᱥ ᱨᱮ, ᱱᱤᱛᱚᱜ ᱡᱟᱦᱟᱸ ᱢᱮᱱᱟᱜᱼᱟ ᱱᱟᱦᱟᱜ 11 ᱰᱤᱜᱽᱨᱤ ᱥᱮᱞᱥᱤᱭᱟᱥ ᱨᱮ, ᱟᱨ ᱚᱱᱠᱟ ᱠᱷᱟᱛᱨᱟ ᱨᱮᱭᱟᱲ ᱠᱟᱱᱟ᱾ ᱟᱨ ᱠᱩᱲᱦᱟᱹ ᱦᱚᱸ ᱯᱩᱨᱟᱹᱭ ᱠᱩᱲᱦᱟᱹ ᱟᱠᱟᱜᱼᱟ, ᱢᱟᱱᱮ ᱪᱮᱫ ᱦᱚᱸ ᱵᱟᱭ ᱫᱷᱚᱨᱟᱜ ᱠᱟᱱᱟ᱾ ᱪᱮᱫ ᱞᱮᱠᱟ ᱠᱩᱲᱦᱟᱹ ᱟᱠᱟᱜᱼᱟᱭ᱾ ᱟᱨ ᱱᱚᱛᱮ ᱨᱮᱫᱚ ᱦᱩᱲᱩ ᱛᱤᱠᱤ ᱪᱟᱹᱞᱩ ᱟᱠᱟᱱᱟ᱾ ᱯᱩᱨᱟᱹ ᱱᱚᱛᱮ ᱢᱟ ᱜᱟᱡᱟᱲ ᱜᱮᱭᱟ, ᱧᱩᱛ ᱜᱮ ᱧᱮᱞᱚᱜ ᱠᱟᱱᱟ, ᱪᱮᱫ ᱦᱚᱸ ᱵᱟᱭ ᱫᱷᱚᱨᱟᱜ ᱠᱟᱱᱟ᱾ ᱪᱟᱸᱫᱚ ᱦᱚᱸ ᱛᱮᱦᱮᱧ ᱫᱚ ᱵᱟᱭ ᱫᱷᱚᱨᱟᱜ ᱠᱟᱱᱟ᱾ ᱚᱫᱟ ᱜᱮᱭᱟ, ᱵᱟᱭ ᱨᱚᱦᱚᱲ ᱠᱟᱱᱟ ᱨᱚᱦᱚᱲ ᱦᱚᱸ᱾ ᱥᱤᱥᱤᱨ ᱧᱩᱨᱩᱜ ᱠᱟᱱ ᱫᱚ᱾ ᱪᱮᱫ ᱦᱚᱸ ᱵᱟᱭ ᱫᱷᱚᱨᱟᱜ ᱠᱟᱱᱟ ᱚᱱᱟ᱾ ᱧᱩᱛ ᱜᱮ᱾ ᱟᱨ ᱱᱚᱝᱠᱟ ᱛᱩᱞᱩᱡ ᱜᱮ ᱱᱟᱦᱟᱜ ᱠᱟᱹᱢᱤ ᱪᱟᱞᱟᱣ ᱦᱩᱭᱩᱜ ᱠᱟᱱᱟ᱾ ᱟᱨ ᱨᱮᱭᱟᱲ ᱠᱷᱟᱱ ᱦᱟᱸᱜ ᱵᱟᱹᱭᱦᱟᱹᱲ ᱮᱨᱤᱭᱟ ᱠᱟᱱᱟ, ᱮᱱᱠᱷᱟᱱ ᱢᱟ ᱪᱮᱫ ᱞᱮᱠᱟ ᱨᱮᱭᱟᱲ ᱴᱷᱤᱠᱟᱹ ᱫᱟᱲᱮᱭᱟᱜ ᱠᱟᱱ ᱜᱮᱭᱟ ᱵᱚᱱ᱾ ᱟᱭᱳ ᱛᱟᱹᱠᱤᱱ ᱱᱩᱠᱤᱱ᱾ ᱟᱨ ᱱᱚᱛᱮ ᱧᱩᱛ, ᱠᱟᱲᱟᱝ ᱠᱩᱪᱟᱹᱝ, ᱧᱤᱫᱟᱹ ᱞᱮᱠᱟ ᱪᱮ ᱢᱟᱹᱭ? ᱦᱮᱸ᱾ ᱟᱨ ᱡᱚᱛᱚ ᱦᱚᱲ ᱵᱚᱱ ᱥᱮᱴᱮᱨ ᱟᱠᱟᱱᱟ᱾ ᱱᱚᱜᱼᱚ ᱱᱚᱝᱠᱟ ᱛᱮᱦᱮᱧ ᱢᱟ ᱫᱤᱥᱚᱢ ᱠᱚᱢᱟ ᱫᱷᱩᱸᱫ ᱟᱠᱟᱫᱼᱟᱭ, ᱧᱤᱫᱟᱹ ᱟᱠᱟᱱᱟ᱾ ᱵᱟᱹᱛᱤ ᱠᱚ ᱡᱩᱞ ᱯᱟᱲᱟᱜᱼᱟ ᱪᱮ ᱪᱮᱫ ᱞᱮᱠᱟ? ᱠᱟᱱᱟ᱾ ᱮᱱᱟᱝ ᱢᱟ ᱫᱤᱥᱚᱢ ᱠᱚ ᱫᱷᱩᱸᱫ ᱜᱮ ᱧᱮᱞᱚᱜ ᱠᱟᱱ, ᱱᱤᱛᱚᱜ ᱫᱚ ᱥᱟᱯᱷᱟ ᱠᱮᱜᱼᱟ᱾ ᱟᱫᱚ ᱚᱱᱮ ᱚᱱᱛᱮ ᱵᱚᱱ ᱤᱨ ᱦᱩᱭ ᱠᱟᱜᱼᱟ, ᱱᱤᱛᱚᱜ ᱱᱚᱛᱮᱱᱟᱜ ᱵᱟᱹᱠᱤ ᱠᱟᱱᱟ, ᱱᱚᱛᱮ ᱵᱚᱱ ᱤᱨ ᱞᱮᱜᱮ᱾ ᱯᱩᱨᱟᱹ ᱱᱚᱰᱮ ᱵᱚᱱ ᱤᱨ ᱪᱟᱵᱟ ᱠᱟᱫᱟ᱾ ᱛᱮᱦᱮᱧᱟᱜ ᱫᱚ ᱟᱭᱳ ᱱᱟᱦᱟᱜ ᱵᱟᱭ ᱤᱨ ᱪᱟᱵᱟ ᱟᱠᱟᱫ ᱪᱚ᱾ ᱟᱨ ᱱᱚᱛᱮ ᱡᱚᱛᱚ ᱪᱟᱵᱟ᱾ ᱟᱨ ᱛᱮᱦᱮᱧ ᱫᱚ ᱱᱟᱦᱟᱜ ᱯᱟᱞᱮᱫ ᱯᱟᱨᱴᱤ ᱠᱚᱠᱚ ᱮᱢᱚᱜᱼᱟ ᱪᱮ ᱪᱮᱫ ᱞᱮᱠᱟ? ᱵᱟᱪᱚ? ᱯᱟᱨᱴᱤ ᱜᱮ᱾ ᱟᱢ ᱫᱚ? ᱯᱟᱨᱴᱤ ᱜᱮ ᱛᱚ? ᱟᱨ ᱛᱮᱦᱮᱧ ᱫᱚ ᱯᱩᱨᱟᱹ ᱡᱟᱦᱟᱸ ᱛᱤᱱᱟᱹᱜ ᱜᱮ ᱵᱟᱹᱭᱦᱟᱹᱲ ᱨᱮ ᱛᱟᱵᱚᱱ ᱠᱟᱹᱢᱤ ᱛᱟᱦᱮᱸ ᱞᱮᱱᱟ, ᱠᱟᱹᱢᱤ ᱢᱩᱪᱟᱹᱫ ᱠᱟᱫᱟ ᱵᱚᱱ ᱱᱟᱦᱟᱜ᱾ ᱢᱟᱱᱮ ᱢᱩᱪᱟᱹᱫ ᱢᱟᱱᱮ ᱪᱮᱫ ᱞᱮᱠᱟ? ᱤᱨ ᱫᱚ ᱱᱟᱦᱟᱜ ᱵᱚᱱ ᱪᱟᱵᱟ ᱠᱟᱫᱟ, ᱵᱟᱹᱠᱤ ᱨᱟᱠᱟᱵ ᱛᱮᱫ ᱵᱟᱹᱠᱤ ᱠᱟᱱᱟ᱾ ᱟᱫᱚ ᱜᱟᱯᱟ ᱢᱟ ᱱᱟᱦᱟᱜ 25 ᱛᱟᱹᱨᱤᱠᱷ ᱠᱟᱱᱟ, ᱵᱚᱰ ᱫᱤᱱ, ᱮᱱᱠᱷᱟᱱ ᱫᱚ ᱜᱟᱯᱟ ᱢᱟ ᱱᱟᱦᱟᱜ ᱵᱟᱭ ᱥᱚᱢᱚᱭᱟ᱾ 26-27 ᱥᱮᱫ ᱨᱮ ᱩᱛᱟᱹᱨ ᱯᱟᱞᱮ ᱫᱚ ᱱᱟᱦᱟᱜ ᱵᱚᱱ ᱠᱟᱹᱢᱤᱭᱟ᱾ ᱟᱨ ᱱᱤᱛᱚᱜ ᱫᱚ ᱚᱲᱟᱜ ᱥᱮᱫ ᱵᱚᱱ ᱪᱟᱞᱟᱣ ᱤᱫᱤᱜ ᱠᱟᱱᱟ᱾ ᱱᱩᱭ ᱦᱚᱸ ᱮᱱᱟᱝ, ᱵᱤᱴᱤ ᱦᱚᱸ ᱮᱱᱟᱝ ᱠᱷᱚᱱ ᱜᱮ ᱢᱮᱱᱟᱭᱟ, ᱦᱮᱸ ᱪᱮ ᱢᱟᱹᱭ? ᱥᱮᱛᱟᱜ ᱠᱷᱚᱱ ᱟᱹᱭᱩᱵ ᱩᱛᱟᱹᱨ, 4 ᱵᱟᱡᱟᱣᱮᱱ ᱜᱮᱭᱟ᱾ ᱫᱮᱞᱟ, ᱚᱲᱟᱜ ᱵᱚᱱ ᱥᱮᱴᱮᱨ ᱞᱮᱱ ᱜᱮ ᱛᱚᱵᱮ, ᱦᱮᱸ ᱪᱮ? 5 ᱵᱟᱡᱟᱜᱼᱟ᱾ ᱟᱨ ᱛᱮᱦᱮᱧ ᱫᱚᱵᱚᱱ ᱪᱟᱵᱟ ᱠᱮᱫ ᱫᱚ, ᱚᱱᱟ ᱨᱟᱹᱥᱠᱟᱹ ᱛᱮ ᱱᱟᱦᱟᱜ ᱱᱚᱰᱮ ᱟᱭᱴᱮᱢ ᱵᱚᱱ ᱵᱮᱱᱟᱣᱟ ᱟᱭᱳ ᱛᱟᱠᱚ ᱚᱲᱟᱜ ᱨᱮ᱾ ᱟᱨ ᱟᱵᱚᱨᱮᱱ ᱱᱩᱠᱩ ᱠᱟᱹᱢᱤᱭᱟᱱ ᱠᱚᱲᱟ ᱠᱚ, ᱠᱩᱲᱤ ᱠᱚ ᱛᱟᱵᱚᱱ ᱢᱮᱱᱟᱜ ᱠᱚᱣᱟ, ᱵᱤᱴᱤ ᱛᱟᱠᱚ ᱠᱚ᱾ ᱟᱨ ᱡᱟᱹᱯᱤᱫ ᱟᱠᱟᱫ ᱠᱷᱟᱱ ᱯᱮ, ᱮᱲᱮ ᱟᱯᱮ, ᱚᱱᱟ ᱦᱚᱸᱞᱮ ᱞᱟᱹᱭ ᱟᱯᱮ ᱠᱟᱱᱟ᱾ ᱢᱟᱲᱟᱝ ᱨᱮ᱾ ᱱᱚᱣᱟ ᱢᱟᱲᱟᱝ ᱨᱮ, ᱤᱥᱤᱱ ᱢᱟᱲᱟᱝ ᱨᱮᱯᱮ ᱡᱟᱹᱯᱤᱫ ᱟᱠᱟᱫ ᱠᱷᱟᱱ᱾ ᱵᱟᱹᱞᱤᱧ ᱡᱟᱹᱯᱤᱫᱟ᱾ ᱟᱢ ᱜᱮ ᱱᱟᱜ ᱮᱢ ᱡᱟᱹᱯᱤᱫᱟ ᱟᱹᱭᱩᱵ ᱨᱮ᱾ ᱞᱚᱜᱚᱱ ᱜᱮ ᱱᱟᱦᱟᱜ ᱵᱚᱱ ᱤᱥᱤᱱ ᱫᱚ᱾ ᱟᱨ ᱱᱚᱜᱼᱚᱭ ᱛᱟᱵᱚᱱ ᱯᱮᱸᱭᱟᱡᱽ ᱨᱟᱹᱥᱩᱱ ᱠᱤᱨᱤᱧ ᱜᱮᱵᱚᱱ ᱪᱟᱞᱟᱣ ᱞᱮᱱᱟ ᱛᱟᱦᱮᱸᱫ᱾ ᱟᱨ ᱡᱤᱞ ᱠᱩᱴᱤ, ᱦᱟᱹᱠᱩ ᱠᱩᱴᱤ ᱫᱚ ᱱᱚᱜᱼᱚᱭ ᱛᱟᱨᱟ᱾ ᱱᱚᱜᱼᱚᱭ᱾ ᱱᱚᱜᱼᱚᱭ ᱱᱚᱰᱮ 2 ᱠᱤᱞᱳ ᱞᱮ ᱟᱹᱜᱩ ᱟᱠᱟᱫᱼᱟ, ᱱᱚᱜᱼᱚᱭ ᱱᱚᱰᱮ᱾ ᱱᱚᱜᱼᱚᱭ ᱛᱟᱨᱟ, ᱟᱨ ᱱᱚᱜᱼᱚᱭ᱾ ᱟᱨ ᱱᱟᱦᱟᱜ ᱯᱮ ᱢᱮᱱᱟ ᱵᱟᱠᱷᱟᱱ ᱨᱚᱜᱟ ᱡᱤᱞ ᱠᱚᱯᱮ ᱩᱛᱩᱭᱮᱫ ᱠᱚᱣᱟ, ᱚᱱᱟ ᱠᱷᱟᱹᱛᱤᱨ ᱛᱮᱦᱮᱧ ᱫᱚ ᱥᱟᱹᱵᱩᱛ ᱞᱮ ᱫᱮᱠᱷᱟᱣ ᱟᱯᱮ ᱠᱟᱱᱟ᱾ ᱵᱟᱠᱷᱟᱱ ᱱᱟᱦᱟᱜ ᱯᱮ ᱢᱮᱱᱟ ᱨᱚᱜᱟ ᱡᱤᱞ ᱜᱮᱯᱮ ᱩᱛᱩᱭᱮᱫ ᱪᱮ ᱯᱟᱪᱮᱫ᱾ ᱵᱟᱝᱟ, ᱱᱚᱜᱼᱚᱭ ᱯᱞᱟᱥᱴᱤᱠ ᱨᱮ, ᱚᱱᱟ ᱠᱷᱟᱹᱛᱤᱨ ᱵᱚᱱ ᱪᱟᱞᱟᱣ ᱞᱮᱱᱟ ᱯᱟᱨᱟ᱾ ᱟᱨᱮ, ᱟᱵᱚ ᱥᱤᱝᱜᱟᱨ ᱵᱟᱹᱴᱤ ᱵᱟᱹᱴᱤ ᱮ᱾ ᱱᱚᱜᱼᱚᱭ ᱢᱤᱫᱴᱤᱡ ᱟᱨ ᱱᱚᱜᱼᱚᱭ ᱢᱤᱫᱴᱤᱡ᱾ 2 ᱠᱤᱞᱳ ᱟᱫᱷᱟ᱾ 2 ᱠᱤᱞᱳ ᱟᱫᱷᱟ᱾ ᱩᱱᱟᱹᱜ ᱰᱷᱮᱨ? 1 ᱠᱤᱞᱳ ᱟᱫᱷᱟ᱾ ᱦᱳᱭ᱾ ᱱᱚᱣᱟ ᱡᱤᱞ ᱫᱚ ᱱᱟᱜ ᱱᱩᱜᱼᱱᱩᱭ ᱦᱟᱹᱛᱤ ᱢᱟᱨᱠᱷᱟᱭ ᱪᱚᱸᱫᱟ ᱟᱵᱚᱱᱟ᱾ ᱦᱟᱹᱛᱤ ᱢᱟᱨᱠᱷᱟ ᱱᱩᱜᱼᱱᱩᱭ ᱪᱚᱸᱫᱟ ᱟᱵᱚᱱᱟ ᱱᱟᱜ᱾ ᱛᱤᱱᱟᱹᱜ ᱫᱟᱢ ᱱᱚᱣᱟ? ᱟᱭᱳ ᱫᱚ ᱵᱟᱝᱟ, ᱵᱟᱝ ᱟᱭᱳ᱾ ᱟᱨ ᱠᱟᱹᱡ ᱡᱚᱛᱚ ᱪᱟᱵᱟᱭ᱾ ᱪᱮᱫ ᱩᱛᱩ ᱢᱟ ᱞᱟᱹᱭ ᱢᱮ? ᱪᱮᱫ ᱩᱛᱩ? ᱪᱮᱫ ᱩᱛᱩ? ᱡᱤᱞ᱾ ᱪᱮᱫ ᱩᱛᱩ ᱡᱟᱦᱟᱱᱟᱜ? ᱡᱤᱞ᱾ ᱩᱠᱩᱨ? ᱦᱮᱸ? ᱵᱩᱞᱩᱝ ᱠᱚ ᱪᱮᱠ ᱯᱮ, ᱪᱮᱫ ᱞᱮᱠᱟ ᱟᱫᱟᱦᱟᱣᱟ ᱮᱫᱟ᱾ ᱛᱟᱵᱚ ᱢᱟᱹᱨᱤᱪ ᱠᱚ᱾ ᱪᱚᱞᱚ ᱛᱚᱵᱮ ᱡᱚᱢ ᱞᱮᱜᱮ ᱵᱚᱱ, ᱟᱨ ᱵᱟᱠᱚ ᱦᱮᱡ ᱟᱠᱟᱱᱟ᱾ ᱡᱚᱢ ᱦᱩᱭ ᱠᱮᱜᱼᱟ ᱵᱚᱱ, ᱟᱨ ᱱᱤᱛᱚᱜ ᱫᱚᱵᱚᱱ ᱟᱹᱨᱩᱵ ᱮᱱ ᱜᱮ᱾ ᱟᱨᱦᱚᱸ ᱟᱭᱳ ᱛᱟᱠᱚ ᱢᱮᱱᱟᱜ ᱠᱚᱣᱟ, ᱩᱱᱠᱩ ᱵᱟᱹᱠᱤ ᱠᱟᱱᱟ ᱠᱚ, ᱩᱱᱠᱩ ᱢᱤᱫ ᱫᱷᱟᱣ ᱠᱚ ᱫᱩᱲᱩᱵᱼᱟ᱾ ᱪᱮᱫ ᱮᱢ ᱢᱮᱱᱮᱜᱼᱟ? ᱦᱳᱭ᱾ ᱟᱠᱚ ᱢᱤᱫ ᱫᱷᱟᱣ ᱪᱮ? ᱦᱮᱸ? ᱱᱩᱭ ᱫᱚ ᱛᱟᱵᱚᱱ ᱯᱮᱲᱟ ᱦᱚᱲ ᱠᱟᱱᱟ, ᱯᱮᱲᱟ ᱦᱚᱲ᱾ ᱚᱱᱠᱟ ᱡᱚᱢ ᱜᱚᱫ ᱠᱟᱜᱼᱟ᱾ ᱵᱟᱭ ᱡᱚᱢ ᱫᱟᱲᱮᱭᱟᱫᱟ, ᱱᱩᱭ ᱦᱚᱸ ᱵᱟᱭ ᱡᱚᱢ ᱫᱟᱲᱮ ᱜᱚᱫ ᱠᱟᱜᱼᱟ᱾ ᱢᱮᱱᱟᱜ ᱜᱮᱭᱟ ᱛᱟᱭ ᱯᱟᱞᱮ ᱫᱚ, ᱦᱮᱸ ᱪᱮ? ᱟᱢ ᱫᱚ ᱡᱚᱢ ᱦᱩᱭ ᱠᱮᱜᱼᱟᱢ ᱪᱟᱵᱟ? ᱚ ᱦᱚᱸ, ᱟᱢ ᱦᱚᱸ ᱫᱚᱦᱚ ᱵᱚᱦᱚ ᱜᱚᱫ ᱠᱟᱱᱟ᱾ ᱟᱪᱪᱷᱟ, ᱫᱮᱞᱟ, ᱟᱨᱦᱚᱸ ᱟᱭᱳ ᱛᱟᱠᱚ ᱠᱚ ᱦᱤᱡᱩᱜᱼᱟ ᱱᱚᱰᱮ ᱢᱤᱫ ᱫᱷᱟᱣ᱾ ᱫᱩ, ᱟᱞᱮ ᱫᱚᱞᱮ ᱡᱚᱢ ᱦᱩᱭ ᱠᱮᱜᱼᱟ, ᱟᱯᱮ ᱢᱤᱫ ᱫᱷᱟᱣ ᱪᱟᱞᱟᱜ ᱯᱮ᱾ ᱛᱟᱞᱟ ᱵᱟᱵᱟ ᱛᱟᱠᱚ ᱠᱚ ᱡᱚᱴᱟᱜᱼᱟ ᱛᱟᱦᱮᱸᱫ ᱟᱡ ᱫᱟᱫᱟ ᱛᱟᱠᱚ᱾ ᱮᱱᱠᱷᱟᱱ ᱛᱟᱞᱟ ᱟᱭᱳ ᱫᱚ ᱛᱟᱞᱮ ᱠᱚ ᱤᱭᱟᱹᱭ ᱠᱟᱱᱟ, ᱵᱟᱹᱦᱩᱣᱟᱭ ᱠᱟᱱᱟ ᱠᱚ᱾ ᱮ ᱵᱟᱹᱵᱩ, ᱟᱹᱣᱨᱤᱢ ᱤᱥᱤᱱᱟ? ᱵᱟᱝᱟ, ᱵᱟᱹᱧ ᱤᱥᱤᱱ ᱠᱟᱜᱼᱟ᱾ ᱮᱱᱠᱷᱟᱱ ᱢᱟ ᱵᱟᱞᱮ ᱡᱚᱢ ᱛᱟᱨᱟᱭᱟ᱾ ᱵᱟᱝᱟ, ᱡᱚᱢ ᱛᱟᱨᱟᱭ ᱯᱮᱜᱮ, ᱯᱮᱲᱟ ᱠᱟᱱ ᱫᱚᱯᱮ ᱚᱱᱠᱟ ᱦᱚᱸ᱾ ᱵᱟᱝᱟ, ᱵᱟᱠᱷᱟᱱ ᱩᱥᱩᱞ ᱠᱚᱦᱚᱸ᱾ ᱦᱳᱭ᱾ ᱢᱮᱱ ᱢᱮ᱾ ᱦᱳᱭ᱾ ᱟᱫᱚ ᱩᱱᱤ ᱫᱚ ᱟᱭᱴᱮᱢ ᱜᱮᱭᱟ ᱪᱮ ᱵᱟᱝ? ᱟᱭᱴᱮᱢ ᱜᱮᱭᱟ, ᱯᱩᱨᱟᱹ ᱟᱭᱴᱮᱢ ᱵᱚᱱ ᱵᱮᱱᱟᱣ ᱠᱟᱜᱼᱟ᱾ ᱠᱟᱹᱢᱤ ᱢᱮ᱾ ᱵᱟᱭ ᱨᱚᱲᱟ᱾ ᱧᱮᱞ ᱜᱮᱠᱚ ᱚᱞ ᱟᱠᱟᱫ᱾ ᱨᱟᱹᱱᱤ ᱵᱟᱵᱟ ᱛᱟᱠᱚ ᱚᱞ ᱟᱠᱟᱫ ᱡᱟᱦᱟᱸ ᱨᱟᱥᱟ᱾ ᱦᱚᱸ᱾ ᱦᱳᱭ ᱵᱟ᱾ ᱵᱟᱝᱟ ᱵᱮᱴᱟ, ᱤᱧ ᱛᱟᱹᱦᱩ ᱢᱚᱡᱟ ᱜᱤᱧ ᱡᱚᱢᱟ᱾ ᱫᱟᱠᱟ ᱠᱚᱢᱟ ᱵᱚᱱ ᱡᱚᱢ ᱦᱩᱭ ᱠᱮᱜᱼᱟ ᱟᱨ ᱡᱚᱛᱚ ᱦᱚᱲ ᱜᱮᱵᱚᱱ ᱡᱚᱢ ᱦᱩᱭ ᱠᱮᱜᱼᱟ᱾ ᱟᱨ ᱱᱤᱛᱚᱜ ᱫᱚ ᱵᱟᱹᱭ ᱵᱟᱹᱭ ᱛᱮ ᱚᱲᱟᱜ ᱥᱮᱱ ᱵᱚᱱ ᱪᱟᱞᱟᱣ ᱤᱫᱤᱜ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ, ᱜᱩᱰ ᱱᱟᱭᱤᱴ᱾